ᱡᱚᱦᱟᱨ ᱜᱮ, ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱞᱤᱧ ᱟᱯᱞᱳᱰᱮᱜᱼᱟ, ᱱᱚᱣᱟ ᱦᱩᱭᱩᱜ ᱠᱟᱱᱟ ᱮᱱᱴᱟᱨᱴᱮᱱᱢᱮᱱᱴ ᱤᱫᱤ ᱠᱟᱛᱮ ᱵᱷᱤᱰᱤᱭᱳ ᱠᱟᱱᱟ᱾ ᱛᱚ ᱚᱠᱚᱭ ᱠᱚ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫᱼᱟ ᱥᱟᱱᱛᱟᱲᱤ ᱠᱨᱤᱭᱮᱴᱤᱵᱷᱤᱴᱤ, ᱥᱟᱵᱥᱠᱨᱟᱭᱤᱵ ᱨᱮ ᱠᱞᱤᱠ ᱯᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱯᱮ, ᱮᱸᱰᱮ ᱠᱷᱚᱱ ᱛᱮ ᱚᱞ ᱱᱳᱴᱤᱯᱷᱤᱠᱮᱥᱚᱱ ᱨᱮ ᱠᱞᱤᱠ ᱠᱟᱜ ᱯᱮ᱾ ᱛᱚ ᱯᱷᱨᱮᱱᱰ, ᱛᱮᱦᱮᱧ ᱡᱟᱦᱟᱸ ᱟᱹᱞᱤᱧ ᱮᱱᱴᱟᱨᱴᱮᱱᱢᱮᱱᱴ ᱤᱫᱤ ᱠᱟᱛᱮ ᱵᱷᱤᱰᱤᱭᱳ ᱞᱤᱧ ᱵᱮᱱᱟᱣᱮᱫᱼᱟ, ᱛᱚ ᱟᱵᱚ ᱞᱟᱹᱭᱟᱵᱚᱱᱟᱞᱤᱧ ᱡᱮ ᱟᱵᱚ ᱪᱮᱫ ᱞᱮᱠᱟᱨᱮ ᱵᱮᱥ ᱮᱱᱴᱟᱨᱴᱮᱱᱢᱮᱱᱴ ᱵᱚ ᱧᱟᱢᱟ᱾ ᱛᱚ ᱯᱷᱨᱮᱱᱰ, ᱛᱮᱦᱮᱧ ᱡᱟᱦᱟᱸ ᱱᱚᱣᱟ ᱮᱱᱴᱟᱨᱴᱮᱱᱢᱮᱱᱴ ᱞᱤᱧ ᱞᱟᱹᱭ ᱟᱵᱚᱱ ᱠᱟᱱᱟ, ᱱᱚᱣᱟ ᱦᱩᱭᱩᱜ ᱠᱟᱱᱟ ᱥᱮᱨᱮᱧ ᱤᱫᱤ ᱠᱟᱛᱮ ᱵᱟ ᱟᱞᱵᱚᱢ ᱤᱫᱤ ᱠᱟᱛᱮ᱾ ᱛᱚ ᱟᱵᱚ ᱚᱱᱟ ᱟᱞᱵᱚᱢ ᱨᱮ ᱟᱵᱚ ᱵᱮᱥ ᱥᱮᱨᱮᱧ ᱵᱚᱱ ᱧᱟᱢᱟ᱾ ᱛᱚ ᱫᱮᱞᱟ ᱵᱚᱱ ᱞᱟᱹᱭ ᱟᱵᱚᱱ ᱠᱟᱱᱟ, ᱥᱮᱨᱮᱧ ᱧᱩᱛᱩᱢ ᱦᱩᱭᱩᱜ ᱠᱟᱱᱟ ᱥᱚᱦᱟᱜᱤᱭᱟᱹ᱾ ᱛᱚ ᱱᱚᱣᱟ ᱥᱚᱦᱟᱜᱤᱭᱟᱹ ᱥᱮᱨᱮᱧ ᱟᱹᱰᱤ ᱵᱮᱥ ᱥᱮᱨᱮᱧ ᱠᱟᱱᱟ, ᱵᱮᱥ ᱜᱮ ᱥᱩᱴᱤᱝ ᱦᱩᱭ ᱠᱟᱱᱟ᱾ ᱛᱚ ᱱᱚᱣᱟ ᱟᱵᱚ ᱮᱠᱴᱚᱨ ᱢᱮᱱᱟᱜ ᱠᱤᱱᱟ ᱵᱤᱨᱥᱟᱹ ᱦᱟᱸᱥᱫᱟ ᱟᱨ ᱢᱮᱱᱟᱜ ᱠᱤᱱᱟ ᱢᱚᱧᱡᱩᱨᱤ ᱥᱤᱝᱠᱩ᱾ ᱛᱚ ᱟᱯᱮ ᱯᱮ ᱧᱮᱞ ᱟᱠᱟᱫ ᱠᱤᱱᱟ, ᱱᱩᱠᱤᱱ ᱵᱟᱱᱟᱨ ᱵᱮᱥ ᱮᱠᱴᱚᱨ ᱠᱟᱱᱟ ᱠᱤᱱ᱾ ᱛᱚ ᱠᱳᱨᱤᱭᱳᱜᱨᱟᱯᱷᱤ ᱟᱨ ᱰᱟᱭᱨᱮᱠᱴᱚᱨ ᱢᱮᱱᱟᱜ ᱠᱤᱱᱟ ᱨᱟᱡᱮᱱᱫᱨᱚ ᱥᱚᱨᱮᱱ ᱛᱟᱹᱠᱤᱱ᱾ ᱛᱚ ᱮᱸᱰᱮ ᱠᱷᱚᱱ ᱛᱮ ᱯᱨᱚᱰᱭᱩᱥᱚᱨ ᱢᱮᱱᱟᱜ ᱠᱤᱱᱟ ᱞᱚᱠᱷᱢᱚᱱ ᱟᱨ ᱥᱩᱱᱤᱞ, ᱟᱨ ᱰᱚᱵ ᱟᱨ ᱮᱰᱤᱴ ᱯᱩᱨᱟᱱ ᱦᱟᱸᱥᱫᱟ ᱛᱤᱠᱤᱱ ᱠᱤᱱ ᱮᱰᱤᱴ ᱟᱠᱟᱫᱼᱟ ᱟᱨ ᱰᱚᱵ ᱟᱠᱟᱫ ᱠᱤᱱ᱾ ᱢᱮᱠᱚᱯ ᱠᱤᱱ ᱮᱢ ᱟᱠᱟᱫᱼᱟ ᱨᱟᱡᱟ ᱵᱷᱟᱭ ᱛᱟᱹᱠᱤᱱ᱾ ᱛᱚ ᱮᱸᱰᱮ ᱠᱷᱚᱱ ᱛᱮ ᱰᱨᱳᱱ ᱠᱮᱢᱮᱨᱟ ᱡᱟᱦᱟᱸ ᱡᱮ ᱱᱚᱣᱟ ᱟᱞᱵᱚᱢ ᱨᱮ ᱤᱭᱩᱡᱽ ᱦᱩᱭ ᱟᱠᱟᱱᱟ, ᱛᱚ ᱚᱱᱟ ᱚᱠᱚᱭ ᱛᱟᱹᱠᱤᱱ ᱠᱤᱱ ᱚᱯᱟᱨᱮᱴ ᱟᱠᱟᱫᱼᱟ? ᱞᱚᱠᱩᱥ ᱦᱟᱸᱥᱫᱟ ᱛᱟᱹᱠᱤᱱ᱾ ᱮᱸᱰᱮ ᱠᱷᱚᱱ ᱛᱮ ᱱᱚᱣᱟ ᱥᱴᱩᱰᱤᱭᱳ ᱦᱩᱭᱩᱜ ᱠᱟᱱᱟ, ᱡᱟᱦᱟᱸ ᱡᱮ ᱥᱴᱩᱰᱤᱭᱳ ᱨᱮ ᱱᱚᱣᱟ ᱤᱭᱟᱹ ᱦᱩᱭ ᱠᱟᱱᱟ, ᱥᱤᱝ ᱚᱰᱤᱭᱳ ᱵᱟᱨᱤᱯᱟᱫᱟ᱾ ᱛᱚ ᱟᱯᱮ ᱯᱮ ᱵᱟᱲᱟᱭ ᱜᱮᱭᱟ ᱥᱤᱝ ᱚᱰᱤᱭᱳ ᱵᱟᱨᱤᱯᱟᱫᱟ ᱡᱮ ᱨᱟᱡᱩ ᱥᱤᱝ ᱫᱟ ᱛᱟᱹᱠᱤᱱᱟᱜ ᱠᱟᱱᱟ᱾ ᱛᱚ ᱨᱤᱞᱤᱡᱽ ᱟᱠᱟᱫᱼᱟ ᱠᱤᱱ, ᱱᱚᱣᱟ ᱠᱤᱱ ᱨᱤᱞᱤᱡᱽ ᱟᱠᱟᱫᱼᱟ ᱞᱚᱠᱷᱚᱱ ᱦᱟᱸᱥᱫᱟ ᱛᱟᱹᱠᱤᱱ᱾ ᱮᱸᱰᱮ ᱠᱷᱚᱱ ᱛᱮ ᱢᱤᱣᱡᱤᱠ ᱟᱨ ᱥᱤᱝᱜᱚᱨ ᱠᱤᱱ ᱮᱢ ᱟᱠᱟᱫᱼᱟ ᱨᱟᱡᱩ ᱫᱟ ᱛᱟᱹᱠᱤᱱ ᱵᱟ ᱨᱟᱡᱩ ᱥᱤᱝ ᱛᱟᱹᱠᱤᱱ᱾ ᱛᱚ ᱟᱯᱮ ᱛᱤᱱᱟᱹᱜ ᱜᱟᱱ ᱦᱚᱲ ᱯᱮ ᱵᱟᱲᱟᱭ ᱟᱠᱟᱫ ᱥᱮ ᱵᱟᱝᱟ, ᱛᱚ ᱵᱮᱥ ᱥᱤᱝᱜᱚᱨ ᱦᱩᱭᱩᱜ ᱠᱟᱱᱟ ᱠᱤᱱ ᱨᱟᱡᱩ ᱫᱟ ᱛᱟᱹᱠᱤᱱ ᱵᱟ ᱨᱟᱡᱩ ᱥᱤᱝ ᱛᱟᱹᱠᱤᱱ, ᱩᱱᱠᱤᱱ ᱦᱚᱸ ᱵᱮᱥ ᱜᱮᱠᱤᱱ ᱥᱮᱨᱮᱧᱟ᱾ ᱛᱚ ᱮᱸᱰᱮ ᱠᱷᱚᱱ ᱛᱮ ᱟᱥᱤᱥᱴᱮᱱᱴ ᱰᱟᱭᱨᱮᱠᱴᱚᱨ ᱢᱮᱱᱟᱜ ᱠᱤᱱᱟ ᱯᱩᱨᱚᱱ ᱦᱟᱸᱥᱫᱟ ᱟᱨ ᱞᱚᱠᱷᱚᱱ ᱦᱟᱸᱥᱫᱟ ᱛᱟᱹᱠᱤᱱ᱾ ᱟᱥᱤᱥᱴᱮᱱᱴ ᱢᱮᱱᱟᱜ ᱠᱤᱱᱟ ᱟᱠᱟᱥ ᱢᱚᱦᱟᱱᱛᱚ ᱟᱨ ᱥᱚᱣᱨᱚᱵᱷ ᱥᱚᱨᱮᱱ᱾ ᱮᱸᱰᱮ ᱠᱷᱚᱱ ᱛᱮ ᱯᱨᱮᱡᱮᱱᱴ ᱵᱟᱭ ᱢᱮᱱᱟᱜ ᱠᱤᱱᱟ ᱛᱤᱨᱭᱳ ᱢᱤᱰᱤᱭᱟ ᱯᱨᱟᱭᱵᱷᱮᱴ ᱞᱤᱢᱤᱴᱮᱰ, ᱨᱟᱭᱱᱚᱜᱚᱨ᱾ ᱛᱚ ᱮᱸᱰᱮ ᱠᱷᱚᱱ ᱛᱮ ᱱᱚᱣᱟ ᱥᱩᱨᱭᱟ ᱮᱱᱴᱟᱨᱴᱮᱱᱢᱮᱱᱴ ᱯᱨᱮᱡᱮᱱᱴ ᱟᱯᱮ ᱯᱮ ᱧᱟᱢᱟ᱾ ᱛᱚ ᱯᱷᱨᱮᱱᱰ, ᱟᱯᱮ ᱱᱚᱣᱟ ᱟᱞᱵᱟᱢ ᱪᱮᱫ ᱞᱮᱠᱟ ᱵᱩᱡᱷᱟᱹᱜ ᱠᱟᱱᱟ, ᱠᱤᱪᱷᱩ ᱴᱨᱮᱞᱟᱨ ᱟᱹᱞᱤᱧ ᱞᱤᱧ ᱧᱮᱞ ᱦᱚᱪᱚ ᱯᱮᱭᱟ᱾ ᱛᱚ ᱟᱯᱮ ᱪᱮᱫ ᱞᱮᱠᱟ ᱯᱮ ᱵᱩᱡᱷᱟᱹᱣᱮᱫᱼᱟ, ᱠᱚᱢᱮᱱᱴ ᱵᱚᱠᱥ ᱨᱮ ᱠᱚᱢᱮᱱᱴ ᱢᱟ᱾ ᱮᱸᱰᱮ ᱠᱷᱚᱱ ᱛᱮ ᱚᱠᱚᱭ ᱠᱚ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ᱾ ᱮᱸᱰᱮ ᱠᱷᱚᱱ ᱛᱮ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱢᱮ, ᱤᱱᱟᱹ ᱛᱟᱭᱚᱢ ᱚᱞ ᱱᱳᱴᱤᱯᱷᱤᱠᱮᱥᱚᱱ ᱨᱮ ᱠᱞᱤᱠ ᱠᱟᱜ ᱢᱮ᱾ ᱛᱚ ᱱᱚᱝᱠᱟ ᱜᱮ ᱵᱮᱥ ᱵᱮᱥ ᱮᱱᱴᱟᱨᱴᱮᱱᱢᱮᱱᱴ, ᱮᱸᱰᱮ ᱠᱷᱚᱱ ᱛᱮ ᱟᱨ ᱱᱤᱭᱩᱡᱽ ᱟᱯᱰᱮᱴ ᱟᱨ ᱤᱭᱩᱴᱩᱵᱽ ᱴᱤᱯᱥ ᱟᱨ ᱴᱨᱤᱠ ᱟᱹᱞᱤᱧ ᱞᱤᱧ ᱟᱯᱞᱳᱰᱮᱜᱼᱟ ᱱᱚᱣᱟ ᱪᱮᱱᱮᱞ ᱨᱮ᱾ ᱛᱚ ᱧᱮᱞ ᱢᱟ ᱢᱟᱲᱟᱝ ᱥᱮᱫ ᱫᱮᱞᱟ ᱵᱚ ᱴᱨᱮᱞᱟᱨ ᱪᱮᱫ ᱞᱮᱠᱟ ᱟᱠᱟᱱᱟ, ᱟᱨ ᱠᱚᱢᱮᱱᱴ ᱵᱚᱠᱥ ᱨᱮ ᱠᱚᱢᱮᱱᱴ ᱢᱟ, ᱵᱷᱤᱰᱤᱭᱳ ᱞᱟᱭᱤᱠ ᱢᱮ, ᱥᱮᱭᱟᱨ ᱢᱮ᱾ ᱢᱟ ᱛᱚᱵᱮ ᱡᱚᱦᱟᱨ ᱜᱮ᱾